ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱮᱯᱤᱥᱳᱰ ᱮᱛᱚᱦᱚᱵ ᱦᱩᱭᱩᱜᱼᱟ᱾ ᱛᱮᱦᱮᱧ ᱫᱚ 70 ᱮᱯᱤᱥᱳᱰ ᱟᱨ ᱱᱚᱣᱟ ᱮᱯᱤᱥᱳᱰ ᱫᱚ ᱦᱩᱭᱩᱜ ᱠᱟᱱᱟ ᱥᱚᱱᱰᱮ ᱛᱟᱞᱟ ᱮᱯᱤᱥᱳᱰ, ᱥᱮ ᱵᱟᱝᱟ? ᱦᱳᱭ᱾ ᱛᱚ ᱚᱠᱛᱚ ᱵᱟᱵᱚᱱ ᱵᱤᱞᱚᱢᱟ, ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱞᱟᱹᱠᱤᱨᱟᱢ ᱠᱤᱥᱠᱩ ᱮᱱᱴᱟᱨᱴᱮᱱᱢᱮᱱᱴ, ᱱᱚᱰᱮ ᱠᱤᱱ ᱞᱟᱹᱭ ᱥᱚᱫᱚᱨ ᱠᱟᱜᱼᱟ, ᱦᱤᱱᱫᱤ ᱛᱮᱠᱤᱱ ᱚᱞ ᱠᱟᱜᱼᱟ᱾ ᱟᱪᱪᱷᱟ᱾ ᱟᱪᱪᱷᱟ, ᱵᱷᱟᱭ ᱥᱟᱦᱮᱵ, ᱢᱮ ᱯᱚᱲ ᱨᱟᱦᱟ ᱦᱩᱸ, ᱟᱯ ᱛᱷᱚᱲᱟ ᱥᱩᱱᱤᱭᱮᱜᱟ᱾ ᱥᱩᱱᱤᱭᱮᱜᱟ᱾ ᱵᱮᱥ ᱫᱟᱫᱟ, ᱟᱯᱮ ᱥᱮᱫ ᱫᱚ ᱪᱟᱹᱲᱤ ᱫᱚ ᱵᱚᱫᱟ ᱯᱮ ᱵᱚᱸᱜᱟ ᱠᱚᱣᱟ ᱯᱮ, ᱟᱞᱮ ᱥᱮᱫ ᱫᱚ ᱯᱟᱹᱴᱷᱤ ᱞᱮ ᱵᱚᱸᱜᱟ ᱠᱚᱣᱟ ᱞᱮ᱾ ᱤᱧ ᱜᱮ ᱡᱷᱟᱲᱠᱷᱚᱸᱰ ᱜᱷᱟᱴᱥᱤᱞᱟᱹ ᱫᱟᱜᱟᱲᱤ ᱟᱹᱛᱩ ᱠᱷᱚᱱᱤᱧ ᱞᱟᱹᱭᱮᱜᱼᱟ᱾ ᱟᱫᱚ ᱚᱱᱟ ᱵᱤᱥᱚᱭ ᱛᱮ ᱪᱮᱫ ᱵᱤᱱ ᱞᱟᱹᱭᱟ? ᱡᱚᱦᱟᱨ ᱜᱮ᱾ ᱟᱪᱪᱷᱟ, ᱱᱚᱣᱟ ᱠᱟᱛᱷᱟ ᱜᱤᱧ ᱞᱟᱹᱭ ᱛᱟᱵᱟ᱾ ᱛᱚ ᱠᱟᱛᱷᱟ ᱫᱚ ᱦᱩᱭᱩᱜ ᱠᱟᱱᱟ, ᱟᱞᱮ ᱥᱮᱫ ᱫᱚ ᱵᱚᱫᱟ ᱠᱚ ᱵᱚᱸᱜᱟ ᱠᱚᱣᱟ, ᱪᱟᱹᱲᱤ ᱵᱚᱫᱟ ᱞᱮ ᱢᱮᱛᱟ ᱠᱚᱣᱟ᱾ ᱟᱫᱚ ᱥᱮᱫᱟᱭ ᱠᱷᱚᱱ ᱱᱚᱣᱟ ᱨᱤᱛᱤ ᱪᱟᱹᱞᱩ ᱦᱮᱡ ᱟᱠᱟᱱᱟ᱾ ᱟᱞᱮ ᱥᱮᱱ ᱫᱚ᱾ ᱛᱚ ᱚᱱᱠᱟ ᱜᱮ ᱪᱟᱹᱞᱩ ᱟᱠᱟᱱᱟ, ᱚᱱᱟ ᱵᱟᱝ ᱵᱚᱫᱚᱞ ᱟᱠᱟᱱᱟ᱾ ᱛᱚ ᱟᱯᱮ ᱥᱮᱱ ᱦᱟᱸᱜ ᱥᱮᱫᱟᱭ ᱠᱷᱚᱱ ᱜᱮ ᱪᱟᱹᱞᱩ ᱦᱮᱡ ᱟᱠᱟᱱᱟ᱾ ᱛᱚ ᱚᱱᱟ ᱠᱷᱟᱹᱛᱤᱨ ᱟᱯᱮ ᱯᱟᱹᱴᱷᱤ ᱯᱮ ᱵᱚᱸᱜᱟᱭᱮᱫ ᱠᱚᱣᱟ, ᱱᱚᱣᱟ ᱨᱮᱫᱚ ᱦᱟᱸᱜ ᱪᱮᱫ ᱦᱚᱸ ᱚᱱᱠᱟ ᱫᱚ ᱵᱟᱹᱞᱤᱧ ᱞᱟᱹᱭ ᱫᱟᱲᱮᱭᱟᱜᱼᱟ᱾ ᱟᱫᱚ ᱦᱟᱸᱜ ᱡᱮ ᱡᱟᱦᱟᱨ ᱥᱤᱥᱴᱮᱢ, ᱡᱮ ᱡᱟᱦᱟᱨ ᱟᱹᱛᱩ ᱨᱮᱱᱟᱜ ᱢᱤᱢᱤᱫᱴᱟᱝ ᱥᱤᱥᱴᱮᱢ ᱫᱚ ᱵᱷᱮᱜᱟᱨ ᱜᱮ ᱛᱟᱵᱚᱱᱟ᱾ ᱦᱳᱭ, ᱦᱳᱭ᱾ ᱛᱚ ᱚᱱᱟ ᱦᱤᱥᱟᱹᱵ ᱛᱮ ᱟᱯᱮ ᱥᱮᱫ ᱡᱟᱦᱟᱸ ᱞᱮᱠᱟ ᱵᱤᱱ ᱞᱟᱹᱭ ᱠᱮᱜᱼᱟ, ᱯᱟᱹᱴᱷᱤ ᱯᱮ ᱵᱚᱸᱜᱟ ᱠᱚᱣᱟ, ᱟᱞᱮ ᱥᱮᱫ ᱫᱚ ᱵᱚᱫᱟ ᱞᱮ ᱵᱚᱸᱜᱟ ᱠᱚᱣᱟ᱾ ᱛᱚ ᱟᱨ ᱚᱠᱟ ᱥᱮᱫ ᱚᱠᱚᱭ ᱪᱮᱫ ᱞᱮᱠᱟ ᱯᱮ, ᱪᱤᱞᱤ ᱠᱚᱯᱮ ᱵᱚᱸᱜᱟᱭᱮᱫ ᱠᱚᱣᱟ, ᱚᱱᱟ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱟᱪᱪᱷᱟ, MS ᱵᱚᱭᱮᱥ, ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ ᱫᱟᱫᱟ ᱟᱨ ᱦᱤᱞᱤ ᱯᱷᱨᱚᱢ ᱟᱥᱟᱢ᱾ ᱟᱥᱟᱢ ᱠᱷᱚᱱ ᱱᱩᱠᱤᱱ ᱫᱚᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱟᱥᱟᱢ ᱯᱟᱦᱴᱟ ᱠᱷᱚᱱ᱾ ᱟᱪᱪᱷᱟ, ᱥᱚᱫᱮᱥ ᱯᱷᱩᱴᱵᱚᱞᱟᱨ ᱱᱚᱰᱮ 9689, ᱦᱮᱯᱤ ᱢᱮᱨᱮᱡᱽ ᱞᱟᱭᱤᱯᱷ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱡᱤᱛᱮᱱ ᱢᱩᱨᱢᱩ ᱵᱞᱚᱜᱥ, ᱦᱟᱭ ᱵᱟᱦᱟᱫᱩᱨ ᱫᱟ, ᱦᱟᱭ᱾ ᱦᱟᱭ᱾ ᱫᱩᱞᱟᱹᱨᱤ ᱦᱮᱢᱵᱨᱚᱢ, ᱟᱹᱰᱤ ᱱᱟᱯᱟᱭ ᱫᱟᱫᱟ ᱟᱨ ᱦᱤᱞᱤ᱾ ᱮ ᱵᱟᱯᱨᱮ, ᱮ ᱵᱟᱯᱨᱮ, ᱡᱟᱹᱯᱤᱫ ᱞᱮᱜᱼᱟᱭ, ᱢᱤᱫᱴᱟᱝ ᱜᱤᱫᱽᱨᱟᱹᱭ ᱡᱟᱹᱯᱤᱫ ᱞᱮᱜᱼᱟᱭ, ᱢᱟᱱᱮ ᱵᱤᱴᱤ ᱠᱚ ᱢᱮᱛᱟᱭ ᱠᱟᱱᱟ, ᱩᱱᱤ ᱫᱚᱭ ᱡᱟᱹᱯᱤᱫ ᱞᱮᱜᱼᱟᱭ᱾ ᱱᱤᱛᱚᱜ ᱩᱱᱤ ᱮᱵᱷᱮᱱ ᱮᱱᱟᱭ᱾ ᱫᱮᱞᱟ ᱛᱚᱵᱮ ᱩᱱᱤ ᱵᱚᱱ ᱢᱮᱥᱟᱭᱮᱭᱟ, ᱵᱟᱠᱷᱟᱡ ᱮᱴᱠᱮᱴᱚᱬᱮ ᱵᱩᱡᱷᱟᱹᱣᱟ᱾ ᱦᱟᱯᱮ ᱥᱮ᱾ ᱵᱟᱝᱟ, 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 ᱡᱟᱹᱯᱤᱫ ᱨᱩᱣᱟᱹᱲᱮᱫᱟᱭ, ᱟᱨᱦᱚᱸᱭ ᱫᱩᱫᱲᱩᱢ ᱠᱟᱱᱟᱭ᱾ ᱴᱷᱤᱠ ᱜᱮᱭᱟ, ᱫᱩᱥᱨᱟᱹ ᱡᱩᱫᱤ ᱮᱴᱠᱮᱴᱚᱬᱮ ᱠᱷᱟᱱ ᱫᱚ ᱩᱱᱤ ᱫᱚᱵᱚᱱ ᱢᱮᱥᱟᱭᱟ᱾ ᱟᱪᱪᱷᱟ, ᱯᱨᱟᱱ ᱵᱷᱤᱢ ᱵᱚᱭ, ᱦᱮᱸ, ᱯᱨᱟᱱ ᱵᱷᱤᱢ ᱵᱚᱭ, ᱵᱟᱦᱟᱫᱩᱨ ᱥᱚᱨᱮᱱ, ᱟᱹᱰᱤ ᱥᱟᱨᱦᱟᱣ, ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱨᱟᱭ ᱱᱮᱠᱥᱴ ᱴᱟᱭᱤᱢ, ᱟᱹᱵᱤᱱᱟᱜ ᱚᱲᱟᱜ ᱫᱚ ᱚᱠᱟᱨᱮ? ᱟᱹᱰᱤ ᱫᱤᱱ ᱯᱚᱨᱮ ᱟᱨᱦᱚᱸ ᱱᱚᱣᱟ ᱠᱚᱥᱪᱮᱱ ᱥᱮᱴᱮᱨᱮᱱᱟ, ᱱᱚᱣᱟ ᱠᱚᱢᱮᱱᱴ ᱥᱮᱴᱮᱨᱮᱱᱟ, ᱟᱹᱵᱤᱱᱟᱜ ᱚᱲᱟᱜ ᱫᱚ ᱚᱠᱟᱨᱮ? ᱚᱲᱟᱜ ᱢᱟ ᱦᱟᱸᱜ ᱠᱚᱰᱟᱯᱟᱲᱟ ᱟᱹᱛᱩ, ᱠᱚᱰᱟᱯᱟᱲᱟ ᱟᱹᱛᱩ ᱠᱟᱱᱟ, ᱠᱚᱰᱟᱯᱟᱲᱟ ᱯᱳᱥᱴ ᱚᱯᱷᱤᱥ ᱨᱟᱹᱝᱜᱤᱭᱟᱹᱢ ᱠᱟᱱᱟ ᱦᱟᱸᱜ, ᱵᱷᱟᱭᱟ ᱱᱚᱲᱜᱚᱡᱟ ᱠᱟᱱᱟ, ᱵᱞᱚᱠ ᱛᱟᱞᱮ ᱫᱚ ᱨᱟᱡᱽᱜᱳᱵᱤᱱᱫᱯᱩᱨ, ᱥᱚᱫᱚᱨ ᱵᱷᱚᱸᱡᱽ, ᱵᱟᱹᱨᱯᱟᱫᱟ, ᱢᱚᱭᱩᱨᱵᱷᱚᱸᱡᱽ ᱰᱤᱥᱴᱨᱤᱠᱴ ᱛᱮ ᱯᱟᱲᱟᱜ ᱠᱟᱱᱟ᱾ ᱟᱪᱪᱷᱟ, ᱴᱮᱠᱱᱤᱠᱟᱞ ᱥᱟᱱᱛᱟᱲᱤ ᱪᱮᱱᱮᱞ, ᱟᱪᱪᱷᱟ, ᱱᱩᱠᱤᱱ ᱠᱤᱱ ᱞᱟᱹᱭ ᱥᱚᱫᱚᱨ ᱠᱮᱫ, ᱟᱹᱰᱤ ᱱᱟᱯᱟᱭ ᱫᱟᱫᱟ ᱡᱤᱭᱚᱱ, ᱟᱹᱰᱤ ᱟᱹᱰᱤ ᱥᱟᱨᱦᱟᱣ᱾ ᱥᱩᱱᱤᱭᱟ ᱦᱮᱢᱵᱨᱚᱢ, ᱵᱟᱦᱟᱫᱩᱨ ᱫᱟ, ᱟᱯᱮ ᱫᱤᱥᱚᱢ ᱫᱚ ᱵᱟᱞᱚᱠ ᱠᱚᱣᱟᱜ ᱰᱟᱴᱟ ᱵᱟᱭ ᱚᱢᱚᱱ ᱠᱚᱜ ᱠᱷᱟᱱ ᱪᱷᱟᱹᱴᱭᱟᱹᱨ ᱵᱟᱯᱮ ᱮᱢᱟ? ᱦᱳᱭ, ᱟᱪᱪᱷᱟ, ᱦᱮᱸ ᱪᱮ? ᱟᱞᱮ ᱥᱮᱱ ᱫᱚ ᱵᱟᱞᱮ ᱜᱤᱫᱽᱨᱟᱹ ᱠᱚᱣᱟᱜ ᱦᱚᱸ ᱞᱮ ᱜᱟᱱᱟ᱾ ᱟᱪᱪᱷᱟ, ᱱᱚᱣᱟ ᱦᱚᱸ ᱟᱯᱮ ᱥᱤᱥᱴᱮᱢ, ᱟᱞᱮ ᱥᱤᱥᱴᱮᱢ᱾ ᱵᱷᱮᱜᱟᱨ ᱥᱤᱥᱴᱮᱢ ᱱᱚᱣᱟ ᱦᱚᱸ᱾ ᱟᱯᱮ ᱥᱮᱫᱟᱜ ᱚᱠᱟ ᱞᱮᱠᱟ ᱦᱟᱸᱜ ᱪᱟᱹᱞᱩ ᱦᱮᱡ ᱟᱠᱟᱱᱟ, ᱚᱱᱠᱟ ᱜᱮᱯᱮ ᱪᱟᱹᱞᱩᱭᱟ᱾ ᱟᱞᱮ ᱥᱮᱫᱟᱜ ᱱᱚᱰᱮ ᱦᱟᱸᱜ ᱟᱞᱮᱭᱟᱜ ᱥᱤᱥᱴᱮᱢ ᱦᱩᱭᱩᱜ ᱠᱟᱱᱟ, ᱢᱤᱫᱴᱟᱝ ᱜᱤᱫᱽᱨᱟᱹ ᱢᱟᱲᱟᱝ ᱞᱮ ᱧᱮᱞᱮᱭᱟ, ᱢᱟᱱᱮ ᱰᱟᱴᱟ ᱚᱢᱚᱱ ᱠᱟᱣᱫᱮᱭᱟ ᱥᱮ ᱵᱟᱝᱟ᱾ ᱛᱚ ᱰᱟᱴᱟ ᱢᱟᱲᱟᱝ ᱞᱮ ᱧᱮᱞᱟ, ᱪᱮᱛᱟᱱ ᱰᱟᱴᱟ ᱡᱩᱫᱤ ᱚᱢᱚᱱ ᱠᱟᱣᱫᱮᱭᱟ, ᱛᱚ ᱚᱱᱟ ᱦᱚᱸ ᱥᱤᱥᱴᱮᱢ ᱢᱮᱱᱟᱜᱼᱟ, ᱩᱱᱟᱹᱜ ᱵᱷᱟᱹᱜᱤ ᱵᱟᱹᱞᱤᱧ ᱵᱟᱲᱟᱭᱟ᱾ ᱛᱚ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱠᱚᱣᱟ᱾ ᱦᱳᱭ᱾ ᱪᱮᱛᱟᱱ ᱰᱟᱴᱟ ᱯᱩᱭᱞᱩ ᱡᱩᱫᱤ ᱚᱢᱚᱱᱟᱭᱟ ᱢᱤᱫᱴᱟᱝ ᱥᱮ ᱡᱟᱦᱳ ᱵᱟᱨᱭᱟ, ᱱᱚᱝᱠᱟ ᱦᱮᱱᱟᱜ ᱠᱟᱜᱼᱟ᱾ ᱟᱨ ᱞᱟᱛᱟᱨ ᱰᱟᱴᱟ ᱡᱩᱫᱤ ᱮᱢᱟᱭ ᱠᱟᱱᱟ, ᱚᱱᱟ ᱫᱚ ᱦᱟᱸᱜ ᱥᱮᱛᱟ ᱰᱟᱴᱟ ᱵᱚᱱ ᱢᱮᱛᱟᱜ ᱠᱟᱱᱟ᱾ ᱛᱚ ᱱᱮᱛᱟᱨ ᱢᱟ ᱦᱟᱸᱜ ᱥᱮᱛᱟ ᱥᱟᱞᱟᱜ ᱚᱱᱠᱟ ᱵᱟᱠᱚ ᱵᱟᱯᱞᱟᱭᱮᱫ ᱠᱚᱣᱟ, ᱥᱮᱛᱟ ᱠᱚᱠᱚ ᱜᱮᱜᱮᱨ ᱠᱟᱱ ᱠᱷᱟᱹᱛᱤᱨ᱾ ᱟᱫᱚ ᱜᱚᱲᱟ ᱨᱮ ᱱᱮᱛᱟᱨ ᱫᱚᱠᱚ ᱵᱟᱯᱞᱟᱜ ᱠᱟᱱᱟ᱾ ᱱᱚᱜᱼᱚᱭ ᱦᱟᱛᱚᱢ ᱛᱮᱫ ᱪᱟᱞᱟᱣ ᱠᱟᱛᱮᱫ ᱦᱟᱸᱜ ᱜᱚᱲᱟ ᱠᱷᱚᱱ ᱠᱚ ᱩᱱᱤ ᱠᱚ ᱨᱟᱲᱟ ᱟᱹᱜᱩᱭᱟ, ᱩᱱᱤ ᱜᱤᱫᱽᱨᱟᱹ ᱡᱟᱦᱟᱸᱭ ᱦᱟᱸᱜ, ᱩᱱᱤ ᱜᱚᱲᱟ ᱨᱮᱠᱚ ᱛᱚᱞ ᱠᱟᱭᱟ᱾ ᱦᱮᱸ? ᱛᱚ ᱱᱚᱜᱼᱚᱭ ᱱᱚᱝᱠᱟ ᱡᱟᱦᱳ ᱞᱟᱛᱟᱨ ᱰᱟᱴᱟ ᱟᱸᱡᱚᱢ ᱵᱟᱲᱟ ᱟᱠᱟᱱᱟ, ᱞᱟᱛᱟᱨ ᱰᱟᱴᱟ, ᱚᱱᱟ ᱥᱮᱛᱟ ᱰᱟᱴᱟ ᱚᱠᱟ ᱵᱚᱱ ᱢᱮᱛᱟᱜ ᱠᱟᱱᱟ, ᱚᱱᱟ ᱫᱚ ᱜᱚᱲᱟ ᱨᱮᱠᱚ ᱵᱟᱯᱞᱟᱭᱮᱫ ᱠᱚᱣᱟ᱾ ᱠᱤᱱᱛᱩ ᱰᱟᱴᱟ ᱚᱰᱚᱠ ᱯᱚᱨᱮ ᱜᱮ ᱰᱟᱴᱟ ᱚᱰᱚᱠ ᱯᱚᱨᱮ ᱫᱚ ᱦᱟᱸᱜ, ᱦᱳᱭ, ᱪᱷᱟᱹᱴᱭᱟᱹᱨ ᱠᱚᱣᱟ, ᱰᱟᱴᱟ ᱚᱰᱚᱠ ᱯᱚᱨᱮ᱾ ᱵᱟᱠᱷᱟᱡ ᱚᱱᱟ ᱟᱞᱮ ᱱᱤᱭᱟᱹ ᱫᱷᱟᱣ ᱚᱱᱟ ᱯᱨᱚᱥᱛᱟᱵ ᱞᱮ ᱯᱚᱠᱟᱣ ᱞᱮᱜᱼᱟ, ᱱᱚᱜᱼᱚᱭ ᱡᱮ ᱟᱹᱞᱤᱧ ᱞᱤᱧ ᱵᱟᱦᱟ ᱥᱟᱦᱟᱭᱮᱱᱟ, ᱤᱱᱟᱹ ᱚᱠᱛᱚ ᱞᱮ ᱞᱟᱹᱭᱮᱫᱼᱟ, ᱵᱤᱴᱤ ᱦᱚᱸᱵᱚᱱ ᱪᱷᱟᱹᱴᱭᱟᱹᱨ ᱛᱚᱨᱟᱭᱟ᱾ ᱞᱟᱹᱭ ᱟᱠᱚ, ᱰᱟᱴᱟ ᱜᱮ ᱵᱟᱹᱱᱩᱜ ᱛᱟᱭᱟ, ᱚᱠᱟ ᱞᱮᱠᱟ ᱵᱚᱱ ᱪᱷᱟᱹᱴᱭᱟᱹᱨᱟ? ᱪᱤᱠᱟᱹ ᱵᱚᱱ ᱴᱷᱤᱠᱟᱹᱭᱟ? ᱟᱵᱚ ᱫᱟᱹᱭᱦᱟᱹ ᱫᱟᱨᱮ ᱥᱟᱞᱟᱜ ᱵᱚᱱ ᱵᱟᱯᱞᱟᱭᱟ ᱥᱮ ᱜᱚᱲᱟ ᱨᱮ? ᱪᱤᱠᱟᱹᱛᱮ? ᱚᱱᱟ ᱢᱟ ᱵᱷᱮᱜᱟᱨ ᱵᱷᱮᱜᱟᱨ ᱦᱮᱱᱟᱜᱼᱟ᱾ ᱪᱮᱛᱟᱱ ᱰᱟᱴᱟ ᱦᱚᱸ ᱵᱟᱹᱱᱩᱜ, ᱞᱟᱛᱟᱨ ᱰᱟᱴᱟ ᱢᱮᱱᱟᱜᱼᱟ᱾ ᱥᱤᱥᱴᱮᱢ ᱫᱚ ᱱᱚᱜᱼᱚᱭ ᱱᱚᱣᱟ ᱠᱟᱱᱟ᱾ ᱚᱱᱟ ᱠᱷᱟᱹᱛᱤᱨ ᱟᱞᱮ ᱫᱚ ᱠᱟᱹᱴᱤᱡ ᱛᱟᱞᱟᱝ ᱱᱚᱣᱟ ᱠᱟᱹᱴᱤᱡ ᱵᱷᱮᱜᱟᱨᱟ᱾ ᱟᱯᱮ ᱥᱮᱫ ᱫᱚ ᱦᱟᱸᱜ ᱯᱩᱨᱟᱹ ᱵᱟᱞᱮ ᱜᱤᱫᱽᱨᱟᱹ ᱦᱚᱸᱠᱚ ᱪᱷᱟᱹᱴᱭᱟᱹᱨ ᱠᱚᱣᱟ᱾ ᱜᱟᱱ ᱦᱚᱪᱚᱭᱮᱫ ᱯᱮᱭᱟ ᱦᱟᱸᱜ, ᱟᱯᱮ ᱦᱟᱸᱜ ᱚᱠᱟ ᱞᱮᱠᱟ ᱥᱤᱥᱴᱮᱢ ᱛᱮᱯᱮ ᱠᱚᱨᱟᱣ ᱦᱚᱪᱚᱭᱟ, ᱚᱱᱟ ᱫᱚ ᱦᱟᱸᱜ ᱟᱯᱮ ᱜᱮᱯᱮ ᱵᱟᱲᱟᱭᱟ᱾ ᱟᱪᱪᱷᱟ, ᱡᱚᱜᱟ ᱠᱤᱥᱠᱩ, ᱦᱟᱭ, ᱥᱤᱸᱫᱩᱨ ᱫᱚ ᱵᱷᱟᱹᱜᱤ ᱞᱮᱠᱟ ᱞᱟᱜᱟᱣ ᱵᱤᱱ᱾ ᱚᱱᱟ ᱢᱟ ᱦᱟᱸᱜ ᱞᱤᱧ ᱞᱟᱜᱟᱣ ᱦᱩᱭ ᱠᱟᱜᱼᱟ᱾ ᱟᱪᱪᱷᱟ, ᱟᱨ ᱚᱦᱚ, ᱟᱪᱪᱷᱟ, ᱱᱚᱜᱼᱚᱭ ᱱᱚᱣᱟ ᱨᱮ ᱦᱟᱸᱜ ᱠᱚ ᱞᱟᱹᱭᱟ ᱥᱤᱸᱫᱩᱨ ᱫᱚ ᱵᱷᱟᱹᱜᱤ ᱴᱷᱤᱠ ᱵᱤᱱ ᱞᱟᱜᱟᱣᱟ, ᱢᱟᱱᱮ ᱰᱷᱮᱨ, ᱰᱷᱮᱨ ᱧᱚᱜ ᱞᱟᱜᱟᱣ ᱠᱚ ᱞᱟᱹᱭᱟ, ᱰᱷᱮᱨ ᱧᱚᱜ᱾ ᱱᱚᱣᱟ ᱦᱚᱸ ᱵᱟᱝ ᱧᱮᱞ ᱴᱷᱤᱠᱟᱹ ᱧᱚᱜ ᱵᱟᱭ ᱧᱮᱞ ᱴᱷᱤᱠᱟᱹ᱾ ᱟᱫᱚ ᱥᱮᱛᱟᱜ ᱦᱚᱞᱟ ᱨᱮᱱᱟᱜ ᱠᱟᱱᱟ, ᱦᱚᱞᱟ, ᱛᱮᱦᱮᱧ ᱢᱟ ᱦᱟᱸᱜ ᱟᱹᱣᱨᱤ ᱩᱢ ᱦᱩᱭᱩᱜᱼᱟ, ᱚᱱᱟ ᱩᱢ ᱯᱷᱟᱨᱪᱟ ᱠᱟᱛᱮᱫ ᱦᱟᱸᱜ ᱠᱤᱱ ᱞᱟᱜᱟᱣᱟ᱾ ᱟᱪᱪᱷᱟ, ᱵᱩᱫᱽᱫᱷᱮᱥᱣᱚᱨ ᱦᱮᱢᱵᱨᱚᱢ, ᱵᱩᱫᱽᱫᱷᱮᱥᱣᱚᱨ ᱦᱮᱢᱵᱨᱚᱢ, ᱵᱟᱞᱮᱥᱣᱚᱨ, ᱩᱰᱤ ᱩᱰᱤ ᱥᱟᱨᱦᱟᱣ ᱟᱹᱞᱤᱧ ᱯᱟᱦᱴᱟ ᱠᱷᱚᱱᱟᱜ᱾ ᱟᱪᱪᱷᱟ, ᱵᱟᱦᱟᱫᱩᱨ ᱫᱟ ᱦᱤᱞᱤ ᱛᱟᱹᱠᱤᱱ, ᱟᱹᱵᱤᱱᱟᱜ ᱚᱱᱟ ᱠᱚᱢᱮᱰᱤ ᱵᱷᱤᱰᱤᱭᱳ ᱧᱮᱞ ᱠᱟᱛᱮᱫ ᱟᱞᱵᱚᱢ ᱵᱷᱤᱰᱤᱭᱳ ᱟᱹᱵᱤᱱᱟᱜ ᱧᱮᱞ ᱥᱟᱱᱟᱭᱮᱫ ᱞᱤᱧᱟ᱾ ᱟᱪᱪᱷᱟ, ᱠᱚᱢᱮᱰᱤ ᱵᱷᱤᱰᱤᱭᱳ ᱧᱮᱞ ᱠᱟᱛᱮᱫ ᱟᱞᱵᱚᱢ ᱵᱷᱤᱰᱤᱭᱳ ᱧᱮᱞ ᱥᱟᱱᱟᱭᱮᱫ ᱞᱤᱧᱟ᱾ ᱴᱷᱤᱠ ᱜᱮᱭᱟ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱵᱤᱱ ᱟᱞᱵᱚᱢ ᱵᱷᱤᱰᱤᱭᱳ ᱦᱚᱸ ᱧᱮᱞ ᱵᱤᱱ, ᱚᱱᱟ ᱥᱟᱞᱟᱜ ᱛᱮ ᱟᱭᱢᱟ ᱜᱟᱱ ᱵᱷᱤᱰᱤᱭᱳ ᱦᱚᱸ ᱧᱮᱞ ᱵᱤᱱ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱪᱪᱷᱟ, ᱱᱤᱭᱟᱹ ᱛᱟᱭᱚᱢ ᱱᱚᱰᱮ ᱢᱤᱫᱴᱟᱝ ᱠᱚᱢᱮᱰᱤ ᱨᱮᱱᱟᱜ ᱯᱟᱲᱦᱟᱣ ᱦᱩᱭᱩᱜᱼᱟ, ᱦᱮᱸ? ᱟᱪᱪᱷᱟ, ᱦᱮᱸ᱾ ᱟᱪᱪᱷᱟ, ᱱᱚᱰᱮ ᱦᱟᱸᱜ ᱱᱟᱣᱟ ᱵᱟᱹᱦᱩ ᱧᱤᱨ ᱮᱱᱟᱭ, ᱱᱚᱜᱼᱚᱭ ᱱᱚᱣᱟ ᱨᱮᱱᱟᱜ ᱠᱟᱹᱴᱤᱡ ᱵᱚᱱ ᱯᱟᱲᱦᱟᱣᱟ᱾ ᱱᱚᱣᱟ ᱫᱚ ᱦᱟᱸᱜ ᱠᱚᱢᱮᱰᱤ ᱵᱷᱤᱰᱤᱭᱳ, ᱯᱩᱭᱞᱩ ᱠᱚᱢᱮᱰᱤ ᱵᱷᱤᱰᱤᱭᱳ ᱟᱹᱰᱤ ᱫᱤᱱ ᱯᱚᱨᱮ ᱟᱲᱟᱜ ᱦᱩᱭ ᱞᱮᱱᱟ, ᱵᱟᱯᱞᱟ ᱜᱩᱞᱟᱹᱢᱟᱞ ᱨᱮᱢᱟ ᱚᱱᱠᱟ ᱵᱮᱥᱛᱚ ᱵᱷᱤᱛᱤᱨ ᱨᱮ ᱵᱟᱝ ᱟᱲᱟᱜ ᱦᱩᱭ ᱞᱮᱱᱟ᱾ ᱱᱮᱜᱼᱮ ᱱᱤᱭᱟᱹ ᱞᱤᱧ ᱟᱲᱟᱜ ᱵᱟᱲᱟ ᱠᱮᱜᱼᱟ᱾ ᱛᱟᱨᱯᱚᱨᱮ ᱱᱚᱜᱼᱚᱭ ᱟᱨᱦᱚᱸ ᱞᱤᱧ ᱵᱤᱡᱤᱭᱮᱱᱟ, ᱯᱨᱳᱜᱨᱟᱢ ᱠᱚ ᱪᱟᱞᱟᱣ ᱦᱩᱭᱩᱜ ᱠᱟᱱᱟ, ᱥᱩᱴᱤᱝ ᱵᱟᱭ ᱦᱩᱭ ᱫᱟᱲᱮᱭᱟᱜ ᱠᱟᱱᱟ᱾ ᱛᱚ ᱱᱚᱣᱟ ᱯᱨᱳᱜᱨᱟᱢ ᱠᱚ ᱪᱟᱵᱟ ᱵᱟᱲᱟ ᱞᱮᱱ ᱜᱮ ᱦᱟᱸᱜ, ᱤᱱᱟᱹ ᱯᱚᱨᱮ ᱫᱚ ᱦᱟᱸᱜ ᱟᱨᱦᱚᱸ ᱟᱲᱟᱜ ᱦᱩᱭᱩᱜᱼᱟ᱾ ᱥᱩᱢᱤᱛ ᱢᱟᱹᱡᱷᱤ, ᱟᱹᱰᱤ ᱱᱟᱯᱟᱭ ᱠᱚᱢᱮᱰᱤ ᱵᱷᱤᱰᱤᱭᱳ, ᱵᱟᱦᱟᱫᱩᱨ ᱫᱟᱫᱟ ᱟᱨ ᱦᱤᱞᱤ ᱫᱟᱫᱟ, ᱦᱤᱞᱤ, ᱵᱟᱦᱟᱫᱩᱨ ᱫᱟᱫᱟ ᱟᱨ ᱚᱡᱚᱭ ᱫᱟᱫᱟ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱪᱪᱷᱟ, ᱫᱩᱨᱜᱟᱹ ᱯᱨᱚᱥᱟᱫᱽ ᱠᱨᱤᱭᱮᱥᱚᱱ, ᱵᱷᱮᱨᱤ ᱱᱟᱭᱤᱥ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱱᱚᱰᱮ ᱯᱷᱟᱹᱜᱩ ᱦᱮᱢᱵᱨᱚᱢ ᱚᱯᱷᱤᱥᱤᱭᱟᱞ, ᱠᱤᱯ it up bro, ᱱᱚᱣᱟ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱨᱟᱢᱡᱤᱛ ᱜᱮᱢᱤᱝ, ᱜᱩᱰ ᱢᱚᱨᱱᱤᱝ ᱫᱟᱫᱟ, I love you from the West Bengal ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ I love you too. ST Pradip Das, ᱟᱹᱰᱤ ᱱᱟᱯᱟᱭ ᱠᱚᱢᱮᱰᱤ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱠᱷᱟᱭᱨᱤ ᱱᱟᱭᱮᱠ, ᱱᱚᱝᱠᱟ ᱠᱟᱜ ᱠᱤᱱ ᱵᱮᱥᱴ ᱚᱯᱷ ᱞᱟᱠ, ᱟᱹᱰᱤ ᱥᱩᱱᱫᱨᱟ ᱢᱟᱨᱰᱤ, ᱦᱮᱸ, ᱥᱩᱱᱫᱨᱟ ᱢᱟᱨᱰᱤ ᱠᱤᱱ ᱞᱮᱠᱟ ᱥᱮᱠᱮᱱᱰ ᱠᱚᱢᱮᱱᱴ ᱫᱟᱫᱟ, ᱟᱹᱰᱤ ᱡᱷᱟᱠᱟᱥ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱪᱪᱷᱟ, ᱥᱣᱟᱛᱤ ᱢᱩᱨᱢᱩ ᱚᱯᱷᱤᱥᱤᱭᱟᱞ, ᱩᱱᱠᱤᱱ ᱫᱚ ᱠᱷᱟᱹᱞᱤ ᱠᱤᱱ ᱞᱟᱸᱫᱟ ᱠᱟᱜᱼᱟ᱾ ᱠᱷᱟᱹᱞᱤ ᱤᱢᱳᱡᱤ ᱠᱤᱱ ᱞᱟᱜᱟᱣ ᱠᱟᱜᱼᱟ᱾ ᱟᱹᱰᱤ ᱟᱹᱰᱤ ᱥᱟᱨᱦᱟᱣ ᱞᱟᱸᱫᱟ ᱞᱟᱹᱜᱤᱫ ᱦᱚᱸ᱾ ᱵᱟᱹᱵᱩ ᱮᱢ, ᱟᱹᱰᱤ ᱱᱟᱯᱟᱭ ᱫᱟᱫᱟ, ᱱᱩᱠᱤᱱ ᱦᱚᱸᱠᱤᱱ ᱞᱟᱸᱫᱟ ᱧᱚᱜ ᱠᱟᱜᱼᱟ᱾ ᱢᱳᱦᱚᱱ ᱴᱩᱰᱩ ᱚᱯᱷᱤᱥᱤᱭᱟᱞ, ᱟᱹᱰᱤ ᱡᱷᱟᱠᱟᱥ ᱠᱚᱢᱮᱰᱤ ᱵᱷᱤᱰᱤᱭᱳ ᱵᱤᱮᱥ ᱫᱟ, ᱟᱹᱰᱤ ᱟᱹᱰᱤ ᱥᱟᱨᱦᱟᱣ᱾ ᱡᱮᱢᱮᱥ ᱵᱟᱯᱩᱱ ᱢᱟᱨᱰᱤ, ᱟᱹᱰᱤ ᱱᱟᱯᱟᱭ ᱠᱚᱢᱮᱰᱤ ᱵᱷᱤᱰᱤᱭᱳ ᱵᱟᱦᱟᱫᱩᱨ ᱫᱟᱫᱟ᱾ ᱟᱪᱪᱷᱟ, ᱱᱟᱨᱟᱭᱚᱬ ᱢᱩᱨᱢᱩ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱜᱮ᱾ ᱟᱨᱦᱚᱸᱭ ᱵᱮᱨᱮᱫ ᱮᱱᱟ? ᱟᱨᱦᱚᱸᱭ ᱵᱮᱨᱮᱫ ᱮᱱᱟᱭ, ᱟᱨᱦᱚᱸᱭ ᱮᱵᱷᱮᱱ ᱟᱠᱟᱱᱟᱭ᱾ ᱫᱩᱫᱲᱩᱢ ᱠᱟᱱ ᱛᱟᱦᱮᱸᱫ, ᱟᱨᱦᱚᱸ ᱠᱟᱹᱴᱤᱡ ᱮ ᱠᱚᱭᱚᱜ ᱠᱮᱫ ᱛᱮ ᱪᱮᱫ ᱠᱚ ᱛᱟᱨᱮ ᱞᱟᱹᱭ ᱵᱟᱲᱟᱭᱮᱫᱼᱟᱭ᱾ ᱫᱩᱫᱲᱩᱢ ᱠᱟᱱᱟᱭ, ᱡᱟᱹᱯᱤᱫᱮᱜᱼᱟᱭ, ᱫᱩᱫᱲᱩᱢ ᱠᱟᱱᱟᱭ, ᱡᱟᱹᱯᱤᱫᱮᱜᱼᱟᱭ᱾ ᱚᱱᱟ ᱠᱷᱟᱹᱛᱤᱨ ᱨᱟᱹᱜᱤ ᱛᱮ ᱟᱹᱞᱤᱧ ᱫᱚ ᱵᱟᱹᱞᱤᱧ ᱢᱮᱥᱟ ᱠᱟᱣᱫᱮᱭᱟ᱾ ᱱᱚᱰᱮ ᱥᱠᱨᱤᱱ ᱢᱟᱲᱟᱝ ᱨᱮ ᱦᱤᱡᱩᱜ ᱛᱮ ᱱᱚᱝᱠᱟ ᱫᱩᱫᱲᱩᱢᱮ ᱪᱷᱩᱴᱟᱹᱣ ᱠᱚᱜᱼᱟᱭ᱾ ᱟᱪᱪᱷᱟ, ᱟᱹᱛᱩ ᱠᱚᱲᱟ ᱨᱩᱥᱤᱠᱟ ᱚᱯᱷᱤᱥᱤᱭᱟᱞ, ᱟᱹᱰᱤ ᱱᱟᱯᱟᱭ ᱠᱚᱢᱮᱰᱤ ᱵᱷᱤᱰᱤᱭᱳ ᱵᱟᱦᱟᱫᱩᱨ ᱫᱟᱫᱟ ᱟᱨ ᱚᱡᱚᱭ ᱵᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱱᱟᱯᱟᱭ ᱜᱮ, ᱢᱚᱫᱚᱱ ᱢᱩᱨᱢᱩ ᱵᱞᱚᱜᱥ, ᱟᱹᱰᱤ ᱟᱹᱰᱤ ᱥᱟᱨᱦᱟᱣ᱾ ᱠᱚᱲᱟ ᱜᱮ ᱵᱟᱦᱟᱫᱩᱨ ᱫᱟ, ᱯᱷᱟᱹᱜᱩ ᱠᱤᱥᱠᱩ, ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱵᱷᱟᱹᱜᱤ ᱵᱷᱮᱞᱩᱭᱮᱵᱚᱞ ᱠᱚᱢᱮᱱᱴ ᱯᱮ ᱮᱢ ᱠᱟᱜᱼᱟ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ, ᱱᱚᱜᱼᱚᱭ ᱱᱚᱣᱟ ᱛᱟᱨᱯᱚᱨᱮ ᱛᱟᱢᱥᱟ ᱯᱟᱛᱟ ᱨᱮᱱᱟᱜ ᱠᱟᱹᱴᱤᱡ ᱵᱚᱱ ᱧᱮᱞ ᱧᱚᱜᱟ, ᱠᱟᱫᱚ ᱠᱚᱴᱷᱟ ᱛᱟᱢᱥᱟ ᱮᱱᱮᱡ, ᱚᱸᱰᱮ ᱪᱟᱞᱟᱣ ᱦᱩᱭ ᱞᱮᱱᱟ᱾ ᱛᱚ ᱚᱸᱰᱮᱱᱟᱜ ᱠᱟᱹᱴᱤᱡ ᱠᱚᱢᱮᱱᱴ ᱪᱮᱫ ᱠᱚ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱦᱩᱭᱱᱟ? ᱮ ᱵᱟᱹᱦᱩ, ᱢᱟᱹᱭ ᱢᱟᱭ ᱡᱟᱹᱯᱤᱫ ᱠᱮᱫ ᱫᱚᱭ, ᱚᱞ ᱴᱟᱭᱤᱢ ᱦᱤᱴ᱾ ᱡᱟᱢᱟᱭ ᱫᱚᱭ ᱡᱟᱹᱯᱤᱫ ᱠᱮᱜᱼᱟᱭ ᱢᱩᱪᱟᱹᱫ ᱢᱩᱪᱟᱹᱫ ᱨᱮ, ᱩᱱᱤ ᱫᱚᱭ ᱡᱟᱹᱯᱤᱫ ᱠᱮᱜᱼᱟᱭ᱾ ᱟᱹᱰᱤ ᱱᱟᱯᱟᱭ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱦᱳᱭ, ᱱᱚᱰᱮ ᱫᱩᱞᱟᱹᱨᱤ ᱦᱮᱢᱵᱨᱚᱢ, ᱫᱟᱫᱟ ᱟᱨ ᱦᱤᱞᱤ ᱡᱚᱦᱟᱨ ᱜᱮ, ᱟᱹᱞᱤᱧ ᱫᱤᱥᱚᱢ ᱚᱠᱟ ᱞᱮᱠᱟ ᱵᱤᱱ ᱵᱩᱡᱷᱟᱹᱣ ᱠᱮᱭᱟ ᱫᱟᱫᱟ? ᱟᱨ ᱜᱟᱢᱪᱷᱟ ᱫᱟᱹᱦᱲᱤ ᱟᱨ ᱦᱤᱞᱤ ᱫᱚ ᱦᱤᱨᱳᱭᱤᱱ᱾ ᱟᱪᱪᱷᱟ, ᱟᱪᱪᱷᱟ, ᱟᱪᱪᱷᱟ᱾ ᱟᱞᱮᱭᱟᱜ ᱫᱤᱥᱚᱢ, ᱢᱟᱱᱮ, ᱚᱦᱚ, ᱚᱱᱛᱮᱱᱟᱜ ᱫᱤᱥᱚᱢ, ᱟᱠᱚ ᱥᱮᱫ᱾ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣᱮᱱᱟ ᱪᱟᱞᱟᱣ ᱠᱟᱛᱮ ᱚᱸᱰᱮ, ᱟᱹᱰᱤ ᱵᱮᱥ, ᱟᱹᱰᱤ ᱠᱩᱥᱤ ᱵᱩᱡᱷᱟᱹᱣᱮᱱᱟ, ᱥᱮ ᱵᱟᱝᱟ? ᱪᱚᱢᱯᱟᱵᱚᱴᱟ ᱦᱟᱸᱥᱫᱟ, ᱫᱟᱫᱟ, ᱟᱹᱰᱤ ᱨᱟᱹᱥᱠᱟᱹ ᱜᱮ ᱫᱚ, ᱟᱨ ᱵᱤᱴᱤ ᱢᱟ ᱡᱟᱹᱯᱤᱫ ᱠᱮᱜᱼᱟᱭ, ᱡᱟᱹᱯᱤᱫ ᱠᱮᱜᱼᱟᱭ ᱵᱤᱴᱤ ᱫᱚ᱾ ᱡᱟᱹᱯᱤᱫ ᱠᱮᱜᱼᱟᱭ, ᱟᱨ ᱵᱤᱴᱤ ᱫᱚ ᱡᱟᱹᱯᱤᱫ ᱠᱮᱜᱼᱟᱭ᱾ ᱫᱟᱫᱟ, ᱟᱹᱞᱤᱧ ᱫᱚ ᱵᱟᱹᱞᱤᱜᱟᱹᱰᱤᱭᱟᱹ ᱠᱷᱚᱡ ᱞᱤᱧ ᱞᱟᱹᱭᱮᱜᱼᱟ, ᱵᱟᱥᱠᱮ ᱥᱩᱪᱱᱟ᱾ ᱟᱪᱪᱷᱟ, ᱟᱹᱰᱤ ᱥᱟᱨᱦᱟᱣ᱾ ᱫᱟᱫᱟ, ᱵᱤᱴᱤ ᱫᱚ ᱛᱤᱥ ᱫᱟᱠᱟ ᱫᱚᱭ ᱡᱚᱢ ᱠᱮᱫᱟ? ᱫᱟᱠᱟ ᱫᱚᱭ ᱡᱚᱢ ᱠᱮᱫᱟ, sadhan.com᱾ ᱫᱟᱫᱟ, ᱵᱤᱴᱤ ᱫᱟᱠᱟ ᱫᱚᱭ ᱡᱚᱢᱮᱜᱼᱟᱭ, ᱡᱚᱢᱚᱜᱼᱟᱭ ᱠᱚᱢ ᱠᱚᱢ᱾ ᱠᱚᱢ ᱠᱚᱢ ᱡᱚᱢᱮᱜᱼᱟᱭ᱾ ᱟᱪᱪᱷᱟ, ᱱᱚᱰᱮ ᱡᱟᱹᱱᱤ ᱵᱟᱦᱟ ᱯᱨᱚᱰᱟᱠᱥᱚᱱ, ᱟᱹᱰᱤ ᱪᱚᱨᱚᱠ ᱵᱟᱦᱟᱫᱩᱨ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱧᱡᱚᱞᱤ ᱢᱩᱨᱢᱩ, ᱟᱹᱰᱤ ᱱᱟᱯᱟᱭ ᱫᱟᱫᱟ, ᱟᱹᱞᱤᱧ ᱦᱚᱸ ᱩᱲᱤᱥᱥᱟ ᱠᱷᱚᱱ ᱜᱮ᱾ ᱟᱪᱪᱷᱟ, ᱩᱲᱤᱥᱥᱟ ᱠᱷᱚᱱ ᱜᱮᱠᱤᱱ ᱞᱟᱹᱭᱮᱜᱼᱟ, ᱟᱹᱰᱤ ᱥᱟᱨᱦᱟᱣ᱾ ᱟᱠᱷᱲᱟ ᱵᱚᱭᱮᱥ, ᱱᱚᱰᱮ ᱠᱤᱱ ᱞᱟᱹᱭ ᱠᱮᱜᱼᱟ, ᱵᱚᱭᱦᱟ ᱠᱚ, ᱢᱟᱲᱟᱝ ᱞᱮᱠᱟ ᱢᱚᱡᱽ ᱵᱷᱤᱰᱤᱭᱳ ᱵᱟᱝ ᱦᱤᱡᱩᱜ ᱠᱟᱱᱟ ᱛᱚ, ᱪᱮᱱᱮᱞ ᱠᱷᱚᱱ ᱥᱟᱱᱟ ᱠᱟᱱᱟ᱾ ᱟᱪᱪᱷᱟ, ᱪᱮᱱᱮᱞ ᱠᱷᱚᱱ ᱥᱟᱱᱟ ᱠᱟᱱᱟ, ᱧᱮᱞ ᱥᱟᱱᱟ ᱠᱟᱱᱟ, ᱩᱱᱠᱤᱱᱟᱜ ᱠᱟᱛᱷᱟ ᱞᱟᱹᱭ ᱠᱮᱜᱼᱟ, ᱱᱚᱣᱟ ᱨᱮᱱᱟᱜ ᱰᱟᱣᱩᱴ ᱦᱚᱸᱞᱤᱧ ᱠᱞᱤᱭᱟᱨ ᱧᱚᱜᱮᱜᱼᱟ᱾ ᱛᱚ ᱵᱟᱝ ᱦᱤᱡᱩᱜ ᱠᱟᱱᱟ, ᱠᱟᱨᱚᱱ ᱫᱚ ᱦᱩᱭᱩᱜ ᱠᱟᱱᱟ, ᱵᱟᱯᱞᱟ ᱢᱟᱲᱟᱝ ᱠᱷᱚᱡ ᱵᱟᱥᱮ? ᱵᱟᱯᱞᱟ ᱢᱟᱲᱟᱝ ᱠᱷᱚᱡ ᱟᱹᱞᱤᱧᱟᱜ ᱥᱚᱨᱤᱨ ᱚᱵᱚᱥᱛᱷᱟ ᱴᱷᱤᱠ ᱵᱷᱟᱞᱚ ᱱᱟᱭ᱾ আমি এটা একটু বলে দিচ্ছি আপনাকে যে আমার শরীর অবস্থা ভালো নাই। ᱢᱮᱱᱫᱚ ᱟᱹᱞᱤᱧᱟᱜ ᱦᱚᱲᱢᱚ ᱟᱹᱰᱤ ᱫᱩᱨᱵᱚᱞ ᱟᱠᱟᱱ ᱛᱟᱹᱠᱤᱱᱟ᱾ ᱯᱩᱨᱟᱹ ᱫᱩᱨᱵᱚᱞ ᱟᱠᱟᱱ ᱱᱟᱞᱤᱧ, ᱟᱹᱰᱤ ᱨᱩᱣᱟᱹ ᱨᱮᱞᱤᱧ ᱯᱟᱲᱟᱣ ᱟᱠᱟᱱᱟ᱾ ᱱᱚᱜᱼᱚᱭ ᱵᱟᱯᱞᱟ ᱢᱟᱲᱟᱝ ᱠᱷᱚᱡ ᱵᱟᱯᱞᱟ ᱯᱚᱨᱮ ᱦᱚᱸ ᱱᱚᱜᱼᱚᱭ ᱪᱟᱹᱞᱩ ᱟᱠᱟᱱ ᱜᱮᱭᱟ, ᱯᱩᱨᱟᱹ ᱵᱟᱝ ᱠᱞᱤᱭᱟᱨ ᱟᱠᱟᱱᱟ, ᱢᱟᱱᱮ ᱯᱷᱩᱨᱛᱤ ᱡᱤᱱᱤᱥᱴᱟ ᱵᱟᱝ ᱦᱮᱡ ᱠᱟᱣᱟᱫ ᱞᱤᱧᱟ᱾ ᱟᱹᱞᱤᱧᱟᱜ ᱢᱮᱫᱦᱟ ᱠᱚᱯᱮ ᱧᱮᱞᱮᱫ ᱛᱟᱵᱚᱱᱟ, ᱱᱚᱣᱟ ᱠᱚ ᱵᱚᱞᱚ ᱪᱟᱵᱟᱭᱮᱱᱟ, ᱱᱚᱣᱟ ᱠᱚ ᱵᱚᱞᱚ ᱪᱟᱵᱟᱭᱮᱱᱟ, ᱦᱚᱲᱢᱚ ᱯᱩᱨᱟᱹ ᱫᱩᱨᱵᱚᱞ᱾ ᱨᱟᱱ ᱞᱤᱧ ᱠᱚᱱᱴᱤᱱᱤᱭᱩᱮᱜᱼᱟ, ᱨᱟᱱ ᱡᱚᱢ ᱠᱟᱛᱮᱫ ᱦᱚᱸ ᱩᱱᱟᱹᱜ, ᱢᱟᱱᱮ ᱪᱮᱫ, ᱩᱱᱟᱹᱜ ᱯᱷᱟᱭᱫᱟ ᱵᱟᱭ ᱧᱟᱢᱚᱜ ᱠᱟᱱᱟ, ᱢᱟᱱᱮ ᱨᱩᱣᱟᱹ ᱩᱱᱟᱹᱜ ᱵᱟᱝ ᱯᱷᱟᱨᱪᱟᱜ ᱠᱟᱱᱟ, ᱠᱚᱢ ᱠᱚᱢ ᱫᱷᱟᱨᱟ ᱯᱷᱟᱨᱪᱟᱜ ᱠᱟᱱᱟ᱾ ᱚᱱᱟᱛᱮ ᱯᱷᱩᱨᱛᱤ ᱡᱩᱫᱤ ᱵᱟᱝ ᱵᱩᱡᱷᱟᱹᱜᱼᱟ, ᱵᱷᱤᱰᱤᱭᱳ ᱪᱤᱠᱟᱹᱢ ᱠᱚᱨᱟᱣᱟ? ᱛᱚ ᱚᱱᱟ ᱦᱩᱭᱩᱜ ᱠᱟᱱᱟ ᱮᱴᱠᱮᱴᱚᱬᱮ᱾ ᱟᱫᱚ ᱟᱥᱟ ᱢᱮᱱᱟᱜᱼᱟ ᱯᱟᱞᱮ ᱦᱟᱸᱜ ᱯᱷᱩᱨᱛᱤᱧ ᱵᱩᱡᱷᱟᱹᱣ ᱜᱮᱭᱟ, ᱵᱮᱥᱚᱜ ᱜᱤᱭᱟᱹᱧ ᱦᱟᱸᱜ, ᱤᱱᱟᱹ ᱯᱚᱨᱮ ᱦᱟᱸᱜ ᱵᱷᱟᱹᱜᱤ ᱵᱷᱟᱹᱜᱤ ᱵᱷᱤᱰᱤᱭᱳᱧ ᱟᱹᱜᱩᱭᱟ᱾ ᱚᱱᱟ ᱠᱷᱟᱹᱛᱤᱨ ᱥᱩᱴᱤᱝ ᱦᱚᱸ ᱵᱟᱝ ᱥᱟᱱᱟ ᱠᱟᱱᱟ᱾ ᱢᱚᱴ ᱢᱟᱨᱤᱭᱟᱹ ᱴᱟᱠᱟ ᱯᱩᱭᱥᱟᱹ ᱚᱵᱷᱟᱵᱽ ᱠᱷᱟᱹᱛᱤᱨ ᱠᱟᱹᱴᱤᱡ ᱠᱟᱹᱴᱤᱡ ᱥᱩᱴᱤᱝ ᱵᱟᱲᱟ ᱦᱩᱭᱩᱜ ᱠᱟᱱᱟ, ᱟᱨ ᱵᱟᱝ ᱯᱨᱳᱜᱨᱟᱢ ᱠᱚᱧ ᱮᱴᱮᱱᱰᱮᱜᱼᱟ᱾ ᱟᱫᱚ ᱚᱱᱟ ᱦᱩᱭᱩᱜ ᱠᱟᱱᱟ ᱠᱟᱛᱷᱟ᱾ ᱟᱹᱣᱨᱤ ᱠᱤᱱ ᱵᱮᱥᱚᱜᱼᱟ, ᱛᱤᱥ ᱟᱹᱣᱨᱤ ᱜᱮ ᱦᱟᱸᱜ ᱤᱧ ᱵᱮᱥᱚᱜᱼᱟ, ᱛᱤᱥ ᱤᱧ ᱵᱮᱥᱚᱜ ᱠᱟᱱᱟ ᱫᱮᱠᱷᱤ᱾ ᱛᱮᱦᱮᱧ ᱦᱚᱸ ᱯᱨᱳᱜᱨᱟᱢ ᱢᱮᱱᱟᱜ ᱠᱟᱜᱼᱟ ᱠᱷᱚᱲᱚᱜᱽᱯᱩᱨ ᱨᱮ, ᱛᱮᱦᱮᱧ ᱦᱟᱸᱜ ᱤᱧ ᱥᱮᱱᱚᱜ ᱠᱟᱱᱟ ᱵᱟᱞᱤᱪᱚᱠ ᱠᱷᱚᱲᱚᱜᱽᱯᱩᱨ, ᱚᱸᱰᱮ ᱦᱟᱸᱜ ᱤᱱᱟᱹ 2 ᱵᱟᱡᱮ ᱠᱚ ᱥᱮᱫ ᱤᱧ ᱥᱮᱱᱚᱜᱼᱟ ᱦᱟᱸᱜ, ᱴᱨᱮᱱ ᱛᱤᱧ ᱥᱮᱱᱚᱜᱼᱟ᱾ ᱨᱚᱵᱤᱞᱟᱞ ᱴᱩᱰᱩ, ᱫᱟᱫᱟ ᱟᱨ ᱦᱤᱞᱤ ᱱᱟᱯᱟᱭ ᱜᱮ ᱢᱮᱱᱟᱜ ᱵᱤᱱᱟ? ᱟᱨ ᱠᱟᱨᱴᱩᱱ ᱵᱷᱤᱰᱤᱭᱳ ᱟᱹᱜᱩᱭ ᱵᱤᱱ, ᱤᱧ ᱜᱮ ᱨᱚᱵᱤᱞᱟᱞ ᱴᱩᱰᱩ, ᱱᱟᱢᱚᱜᱚᱨᱟ, ᱟᱪᱪᱷᱟ, ᱜᱳᱨᱟᱱᱜᱟᱲᱤ, ᱠᱟᱥᱤᱯᱩᱨ, ᱯᱩᱨᱩᱞᱤᱭᱟᱹ, ᱳᱭᱮᱥᱴ ᱵᱮᱝᱜᱚᱞ᱾ ᱟᱪᱪᱷᱟ, ᱟᱪᱪᱷᱟ, ᱜᱳᱨᱟᱱᱜᱟᱲᱤ, ᱠᱟᱥᱤᱯᱩᱨ, ᱳᱭᱮᱥᱴ ᱵᱮᱝᱜᱚᱞ ᱠᱷᱚᱱ᱾ ᱱᱚᱣᱟ ᱱᱚᱛᱮ ᱢᱟ ᱦᱟᱸᱜ ᱞᱮ ᱪᱟᱞᱟᱣ ᱞᱮᱱᱟ, ᱯᱩᱨᱩᱞᱤᱭᱟᱹ, ᱳᱭᱮᱥᱴ ᱵᱮᱝᱜᱚᱞ ᱢᱟ᱾ ᱮᱱᱮ ᱩᱱ ᱡᱚᱠᱷᱟᱜ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱨᱟᱢᱡᱤᱛ ᱜᱮᱢᱤᱝ, ᱫᱟᱫᱟ ᱟᱨ ᱦᱤᱞᱤ, ᱟᱞᱮ ᱫᱤᱥᱚᱢ ᱨᱮ ᱚᱠᱟ ᱞᱮᱠᱟ ᱵᱤᱱ ᱵᱩᱡᱷᱟᱹᱣ ᱠᱮᱜᱼᱟ, ᱵᱟᱲᱟᱭ ᱦᱚᱪᱚᱭ ᱢᱮ᱾ ᱟᱹᱰᱤ ᱨᱟᱹᱥᱠᱟᱹ, ᱟᱹᱰᱤ ᱱᱟᱯᱟᱭ, ᱟᱹᱰᱤ ᱱᱟᱯᱟᱭ ᱦᱚᱲ, ᱟᱹᱰᱤ ᱵᱷᱟᱹᱜᱤ, ᱪᱮᱫ ᱞᱤᱧ ᱞᱟᱹᱭᱟ, ᱟᱹᱰᱤ ᱱᱟᱯᱟᱭ, ᱡᱷᱚᱛᱚᱱᱟᱜ ᱛᱮᱜᱮ ᱱᱟᱯᱟᱭ, ᱪᱮᱫ ᱦᱚᱸ ᱮᱴᱠᱮᱴᱚᱬᱮ ᱵᱟᱝ᱾ ᱥᱚᱦᱟᱜᱽ ᱵᱤᱴᱤ ᱵᱟᱹᱯᱩᱱᱤ ᱦᱮᱢᱵᱨᱚᱢ, ᱥᱚᱦᱟᱜᱽ ᱵᱮᱴᱟ, ᱵᱟᱵᱟ, ᱪᱮᱫ ᱯᱨᱳᱜᱨᱟᱢ ᱛᱮ ᱚᱸᱰᱮ ᱫᱚ ᱫᱩᱞᱟᱹᱲ ᱠᱚ ᱦᱩᱭᱩᱜ ᱠᱟᱱ ᱛᱟᱦᱮᱸ, ᱛᱟᱢᱥᱟ ᱮᱱᱮᱡ, ᱤᱱᱟᱹ ᱢᱟᱲᱟᱝ ᱨᱮᱫᱚ ᱵᱚᱞ ᱠᱷᱮᱞ ᱦᱩᱭᱩᱜ ᱠᱟᱱ ᱛᱟᱦᱮᱸᱜᱼᱟ᱾ ᱤᱱᱟᱹ ᱯᱚᱨᱮ ᱫᱚ ᱦᱟᱸᱜ ᱰᱚᱜᱚᱨ ᱴᱩᱰᱩ ᱱᱟᱭᱤᱴ ᱦᱩᱭᱱᱟ, ᱧᱤᱫᱟᱹ ᱵᱮᱲᱟ ᱫᱚ ᱵᱟᱥᱮ᱾ ᱛᱚ ᱱᱚᱜᱼᱚ ᱱᱚᱝᱠᱟ ᱠᱟᱛᱷᱟ, ᱟᱫᱚ ᱪᱮᱫ ᱞᱤᱧ ᱞᱟᱹᱭᱟ, ᱠᱷᱟᱹᱞᱤ ᱮᱯᱤᱥᱳᱰ ᱪᱟᱹᱞᱩ ᱫᱚᱦᱚ ᱵᱟᱠᱷᱨᱟ ᱛᱮ ᱥᱚᱸᱰᱮ ᱛᱮᱞᱟ ᱠᱚᱦᱚᱸ ᱯᱟᱲᱦᱟᱣ ᱦᱩᱭᱩᱜ ᱠᱟᱱᱟ, ᱢᱮᱱᱠᱷᱟᱱ ᱦᱚᱲᱢᱚ ᱨᱮ ᱯᱷᱩᱨᱛᱤ ᱵᱟᱹᱱᱩᱜᱼᱟ, ᱵᱟᱝ ᱯᱟᱲᱦᱟᱣ ᱥᱟᱱᱟ ᱠᱟᱱᱟ, ᱮᱱᱛᱮ ᱨᱮᱦᱚᱸ ᱠᱚᱥᱴᱚ ᱢᱚᱥᱴᱚ ᱠᱚᱢ ᱥᱚᱢ ᱨᱮᱦᱚᱸ ᱞᱤᱧ ᱯᱟᱲᱦᱟᱣ ᱠᱟᱜ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾